ᱞᱟᱦᱟᱛᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱡᱚᱦᱟᱨ ᱟᱨ ᱥᱟᱹᱜᱩᱱ ᱫᱟᱨᱟᱢ ᱮᱵᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱨᱮᱫᱚ ᱡᱟᱦᱟᱸᱭ ᱱᱟᱦᱟᱜ ᱱᱚᱜᱼᱚᱭ ᱯᱮ ᱧᱮᱞᱮᱜᱼᱟ AI video ᱪᱮᱫ ᱞᱮᱠᱟ ᱛᱮᱯᱮ ᱡᱮᱱᱟᱨᱮᱴᱟ, ᱚᱱᱟᱜᱮ ᱱᱚᱣᱟ ᱵᱷᱤᱰᱤᱭᱳ ᱨᱮᱫᱚᱧ ᱞᱟᱹᱭ ᱟᱯᱮᱭᱟ᱾ ᱛᱚ ᱫᱮᱞᱟ ᱵᱚᱱ ᱤᱫᱤ ᱯᱮᱭᱟᱹᱧ ᱞᱮᱯᱴᱚᱯ ᱥᱠᱨᱤᱱ ᱛᱮ, ᱚᱸᱰᱮ ᱜᱮ ᱱᱟᱦᱟᱜ ᱡᱚᱛᱚᱣᱟᱜ ᱤᱧ ᱞᱟᱹᱭ ᱟᱯᱮᱭᱟ᱾ ᱛᱚ ᱜᱟᱛᱮ ᱠᱚ, ᱯᱩᱭᱞᱩ ᱫᱚ ᱱᱟᱦᱟᱜ ᱱᱚᱜᱼᱚ ᱱᱚᱣᱟ ᱞᱮᱥᱤᱠᱟ, ᱱᱚᱜᱼᱚ ᱱᱚᱣᱟ ᱣᱮᱵᱥᱟᱭᱤᱴ ᱦᱮᱡ ᱠᱟᱛᱮ ᱟᱯᱮ ᱯᱮ ᱳᱯᱚᱱᱟ᱾ ᱱᱚᱰᱮ ᱠᱷᱚᱱ ᱟᱯᱮ ᱢᱤᱫᱴᱟᱝ ᱠᱮᱨᱮᱠᱴᱚᱨ ᱯᱮ ᱰᱟᱣᱩᱱᱞᱳᱰᱟ᱾ ᱛᱚ ᱱᱚᱣᱟ ᱪᱮᱛᱟᱱ ᱨᱮ ᱱᱟᱦᱟᱜ ᱞᱤᱧ ᱠᱞᱤᱠᱮᱜᱼᱟ᱾ ᱱᱚᱰᱮ ᱦᱮᱡ ᱠᱟᱛᱮ ᱱᱟᱥᱮᱲᱤᱡ ᱞᱟᱜᱟᱜᱼᱟ᱾ ᱟᱯᱮ ᱱᱚᱰᱮ ᱠᱷᱚᱱ ᱯᱮ ᱥᱟᱨᱪ ᱫᱟᱲᱮᱭᱟᱜᱼᱟ ᱟᱹᱰᱤᱜᱟᱱ ᱠᱮᱨᱮᱠᱴᱚᱨ᱾ ᱱᱚᱰᱮ ᱢᱮᱱᱟᱜ ᱠᱚᱣᱟ ᱟᱹᱰᱤᱜᱟᱱ ᱠᱮᱨᱮᱠᱴᱚᱨ᱾ ᱛᱚ ᱱᱚᱰᱮ ᱠᱷᱚᱱ ᱦᱚᱸ ᱟᱯᱮ AI video character ᱱᱟᱦᱟᱜ ᱯᱮ ᱵᱮᱱᱟᱣ ᱫᱟᱲᱮᱭᱟᱠᱚᱣᱟ ᱱᱚᱰᱮ, ᱟᱨ ᱱᱚᱰᱮ ᱠᱷᱚᱱ ᱦᱚᱸᱯᱮ ᱥᱟᱨᱪ ᱫᱟᱲᱮᱭᱟᱜᱼᱟ᱾ ᱛᱚ ᱱᱚᱰᱮ ᱠᱷᱚᱱ ᱥᱟᱯᱳᱡᱽ ᱞᱤᱧ ᱥᱟᱨᱪ ᱮᱜᱼᱟ ᱠᱟᱨᱴᱩᱱ, ᱠᱟᱨᱴᱩᱱ ᱤᱢᱮᱡᱽ ᱢᱮᱱ, ᱱᱚᱝᱠᱟ ᱞᱤᱧ ᱥᱟᱨᱪᱟ᱾ ᱥᱟᱨᱪ ᱠᱟᱛᱮ ᱫᱚ ᱱᱚᱰᱮ ᱦᱤᱡᱩᱜᱼᱟ, ᱠᱟᱨᱴᱩᱱ ᱤᱢᱮᱡᱽ ᱦᱤᱡᱩᱜᱼᱟ᱾ ᱱᱚᱰᱮ ᱠᱷᱚᱱ ᱦᱚᱸ ᱟᱯᱮ ᱰᱟᱣᱩᱱᱞᱳᱰ ᱠᱟᱛᱮ AI video ᱯᱮ ᱡᱮᱱᱟᱨᱮᱴ ᱫᱟᱲᱮᱭᱟᱜᱼᱟ ᱱᱩᱠᱩ ᱠᱮᱨᱮᱠᱴᱚᱨ᱾ ᱛᱚ ᱱᱩᱠᱩ ᱰᱟᱣᱩᱱᱞᱳᱰ ᱠᱟᱛᱮ ᱱᱚᱣᱟ ᱥᱟᱯᱳᱡᱽ ᱱᱚᱣᱟ ᱪᱮᱛᱟᱱ ᱨᱮᱞᱤᱧ ᱠᱞᱤᱠᱟ᱾ ᱠᱞᱤᱠ ᱠᱟᱛᱮ ᱱᱚᱜᱼᱚ ᱱᱚᱰᱮ ᱰᱟᱣᱩᱱᱞᱳᱰ ᱚᱯᱥᱚᱱ ᱢᱮᱱᱟᱜᱼᱟ, ᱱᱚᱰᱮ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱰᱮ, ᱱᱚᱰᱮ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱛᱚᱵᱮ ᱟᱹᱞᱤᱧ ᱫᱚ ᱰᱟᱣᱩᱱᱞᱳᱰ ᱠᱟᱛᱮ ᱞᱤᱧ ᱫᱚᱦᱚ ᱟᱠᱟᱫᱼᱟ᱾ ᱛᱚ ᱰᱟᱭᱨᱮᱠᱴ ᱱᱟᱦᱟᱜ ᱞᱤᱧ ᱚᱸᱰᱮ ᱠᱷᱚᱱ ᱜᱮ ᱱᱟᱦᱟᱜ ᱞᱤᱧ ᱤᱫᱤᱭᱟ ᱱᱟᱦᱟᱜ ᱠᱮᱨᱮᱠᱴᱚᱨ ᱫᱚ᱾ ᱛᱚ ᱚᱱᱟ ᱛᱟᱭᱚᱢ ᱟᱨ ᱢᱤᱫᱴᱟᱝ ᱣᱮᱵᱥᱟᱭᱤᱴ ᱪᱟᱞᱟᱣ ᱦᱩᱭᱩᱜ ᱟᱵᱚᱱᱟ᱾ ᱱᱚᱜᱼᱚ ᱱᱚᱣᱟ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱣᱮᱵᱥᱟᱭᱤᱴ ᱪᱟᱞᱟᱣ ᱠᱟᱛᱮᱱ ᱱᱚᱣᱟ ᱪᱮᱛᱟᱱ ᱨᱮᱵᱚᱱ ᱠᱞᱤᱠᱟ᱾ ᱠᱞᱤᱠ ᱛᱟᱭᱚᱢ ᱚᱸᱰᱮ ᱟᱵᱚ ᱤᱢᱮᱞ ᱟᱭᱰᱤ ᱟᱨ ᱵᱟᱝ ᱜᱩᱜᱩᱞ ᱟᱭᱰᱤ ᱛᱮ ᱞᱚᱜᱤᱱ ᱦᱩᱭᱩᱜ ᱟᱵᱚᱱᱟ᱾ ᱛᱚ ᱟᱹᱞᱤᱧ ᱱᱟᱦᱟᱜ ᱚᱞᱨᱮᱰᱤ ᱞᱤᱧ ᱞᱚᱜᱤᱱ ᱟᱠᱟᱫᱼᱟ᱾ ᱟᱨ ᱚᱱᱟ ᱛᱟᱭᱚᱢ ᱱᱚᱜᱼᱚ ᱱᱚᱜᱼᱚ ᱱᱚᱰᱮ ᱠᱨᱤᱭᱮᱴ ᱵᱷᱤᱰᱤᱭᱳ, ᱱᱚᱰᱮ ᱠᱷᱚᱱ ᱟᱨ ᱵᱟᱝᱠᱷᱟᱱ ᱫᱚ ᱱᱚᱜᱼᱚ ᱱᱚᱰᱮ ᱠᱷᱚᱱ ᱠᱨᱤᱭᱮᱴ ᱵᱷᱤᱰᱤᱭᱳ ᱵᱚᱱ ᱤᱭᱟᱹᱭᱟ, ᱡᱮᱱᱟᱨᱮᱴ ᱟᱵᱚᱱ᱾ ᱛᱚ ᱱᱚᱜᱼᱚ ᱱᱚᱣᱟ ᱦᱚᱸ ᱱᱟᱦᱟᱜ ᱟᱹᱞᱤᱧ ᱥᱟᱱᱛᱟᱲ ᱛᱮ ᱢᱤᱫᱴᱟᱝ AI video character ᱱᱟᱦᱟᱜ ᱞᱤᱧ ᱡᱮᱱᱟᱨᱮᱴ ᱟᱠᱟᱫᱼᱟ᱾ ᱱᱚᱣᱟ ᱯᱮ ᱧᱮᱞ ᱫᱟᱲᱮᱭᱟᱜ ᱠᱟᱱᱟ᱾ ᱛᱚ ᱟᱨ ᱢᱤᱫᱴᱟᱝ ᱱᱤᱛᱚᱜ ᱱᱟᱦᱟᱜ ᱤᱧ ᱫᱮᱠᱷᱟᱣ ᱟᱯᱮ ᱠᱟᱱᱟ᱾ ᱛᱚ ᱱᱚᱣᱟ ᱵᱷᱤᱰᱤᱭᱳ ᱫᱚ ᱟᱯᱮ short, YouTube short, Instagram reel ᱮᱢᱟᱱ ᱠᱚᱨᱮ ᱯᱮ ᱱᱚᱣᱟ ᱵᱷᱤᱰᱤᱭᱳ ᱯᱮ ᱟᱯᱞᱳᱰ ᱠᱟᱛᱮᱱ ᱟᱹᱰᱤ ᱱᱟᱯᱟᱭ ᱯᱩᱭᱥᱟᱹ ᱯᱮ ᱤᱱᱠᱟᱢ ᱫᱟᱲᱮᱭᱟᱜ ᱜᱮᱭᱟ᱾ ᱛᱚ ᱱᱚᱰᱮ ᱠᱨᱤᱭᱮᱴ ᱵᱷᱤᱰᱤᱭᱳ ᱟᱨ ᱵᱟᱝᱠᱷᱟᱱ ᱱᱚᱰᱮ ᱠᱷᱚᱱ ᱦᱚᱸᱵᱚᱱ ᱠᱨᱤᱭᱮᱴ ᱵᱷᱤᱰᱤᱭᱳᱭᱟ᱾ ᱱᱚᱰᱮ ᱠᱷᱚᱱ ᱞᱤᱧ ᱠᱞᱤᱠᱟ ᱠᱨᱤᱭᱮᱴ ᱵᱷᱤᱰᱤᱭᱳ᱾ ᱛᱚ ᱱᱩᱜᱼᱩ ᱱᱩᱭ ᱠᱮᱨᱮᱠᱴᱚᱨ ᱫᱚ ᱱᱟᱦᱟᱜ ᱢᱟᱲᱟᱝ ᱠᱷᱚᱱ ᱞᱤᱧ ᱤᱭᱟᱹ ᱟᱠᱟᱫᱮᱭᱟ᱾ ᱛᱚ ᱱᱚᱰᱮ ᱠᱷᱚᱱ ᱟᱯᱮ ᱮᱰ ᱫᱟᱲᱮᱭᱟᱜ ᱯᱮ ᱠᱮᱨᱮᱠᱴᱚᱨ ᱡᱟᱦᱟᱸᱭ ᱱᱟᱦᱟᱜ ᱯᱮ ᱰᱟᱣᱩᱱᱞᱳᱰ ᱟᱠᱟᱫᱼᱟ᱾ ᱱᱚᱰᱮ ᱠᱷᱚᱱ ᱡᱩᱫᱤ ᱮᱰ ᱟᱯᱮ, ᱱᱚᱰᱮ ᱟᱯᱮ ᱡᱟᱦᱟᱸ ᱤᱢᱮᱡᱽ ᱱᱟᱦᱟᱜ ᱯᱮ ᱰᱟᱣᱩᱱᱞᱳᱰ ᱟᱠᱟᱫᱼᱟ, ᱱᱚᱰᱮ ᱞᱤᱧ ᱯᱤᱠᱪᱚᱨ ᱨᱮ ᱱᱩᱜᱼᱩ ᱱᱩᱭ ᱞᱤᱧ ᱰᱟᱣᱩᱱᱞᱳᱰ ᱟᱠᱟᱫᱮᱭᱟ, ᱱᱩᱭ ᱞᱤᱧ ᱮᱰ ᱟᱠᱟᱫᱮᱭᱟ᱾ ᱛᱚᱵᱮ ᱵᱟᱹᱞᱤᱧ ᱮᱰ ᱠᱟᱱᱟ ᱱᱟᱦᱟᱜ, ᱚᱴᱳᱢᱮᱴᱤᱠ ᱱᱚᱰᱮ ᱱᱟᱦᱟᱜ ᱢᱟᱲᱟᱝ ᱠᱷᱚᱱ ᱜᱮ ᱱᱟᱦᱟᱜ ᱮᱰ ᱟᱠᱟᱫᱮᱭᱟ ᱞᱤᱧ᱾ ᱛᱚ ᱱᱩᱭ ᱠᱮᱨᱮᱠᱴᱚᱨ ᱜᱮ ᱱᱟᱦᱟᱜ ᱞᱤᱧ ᱤᱫᱤᱭᱮ ᱠᱟᱱᱟ, ᱱᱩᱜᱼᱩ ᱱᱩᱭ ᱜᱮ᱾ ᱟᱨ ᱱᱚᱜᱼᱚ ᱱᱚᱰᱮ ᱟᱯᱮ ᱡᱩᱫᱤ ᱤᱝᱞᱤᱥ ᱛᱮ ᱟᱨ ᱵᱟᱝᱠᱷᱟᱱ ᱦᱤᱱᱫᱤ ᱮᱴᱟᱜ ᱵᱷᱟᱥᱟ ᱠᱚᱛᱮ ᱯᱮ ᱵᱮᱱᱟᱣᱟ, ᱮᱱᱠᱷᱟᱱ ᱫᱚ ᱱᱚᱰᱮ ᱟᱯᱮ ᱥᱠᱨᱤᱯᱴ ᱱᱚᱰᱮ ᱯᱮ ᱯᱮᱥᱴ ᱫᱟᱲᱮᱭᱟᱜᱼᱟ᱾ ᱥᱠᱨᱤᱯᱴ ᱠᱷᱚᱱ AI video generate ᱫᱟᱲᱮᱭᱟᱜᱼᱟ ᱯᱮ᱾ ᱛᱚ ᱱᱚᱣᱟ ᱢᱟ ᱱᱟᱦᱟᱜ ᱟᱵᱚ ᱥᱟᱱᱛᱟᱲᱤ ᱨᱮᱢᱟ ᱩᱱᱟᱹᱜ ᱵᱟᱵᱚᱱ ᱰᱮᱵᱷᱞᱚᱯ ᱟᱠᱟᱫᱼᱟ, ᱵᱟᱝᱠᱷᱟᱱ ᱱᱚᱰᱮ ᱦᱩᱱᱟᱹᱜ ᱚᱞ ᱪᱤᱠᱤ ᱛᱮᱞᱤᱧ ᱴᱟᱭᱤᱯ ᱠᱮᱭᱟ, ᱱᱚᱰᱮ ᱥᱠᱨᱤᱯᱴ ᱞᱤᱧ ᱚᱞ ᱠᱮᱭᱟ, ᱱᱚᱰᱮ ᱚᱴᱳᱢᱮᱴᱤᱠ ᱦᱩᱱᱟᱹᱝ AI video generate ᱫᱟᱲᱮᱭᱟᱜᱼᱟ᱾ ᱛᱚ ᱚᱱᱟ ᱢᱟ ᱱᱟᱦᱟᱜ ᱟᱹᱣᱨᱤ ᱵᱚᱱ ᱰᱮᱵᱷᱞᱚᱯᱟ, ᱚᱱᱟ ᱦᱚᱸ ᱦᱩᱭᱩᱜ ᱜᱮᱭᱟ᱾ ᱛᱚ ᱚᱱᱟᱛᱮ ᱟᱹᱞᱤᱧ ᱫᱚ ᱱᱟᱦᱟᱜ ᱟᱵᱚ ᱥᱟᱱᱛᱟᱲᱤ ᱩᱰᱤ ᱚᱰᱤᱭᱳ ᱜᱮ ᱱᱟᱦᱟᱜ ᱱᱚᱰᱮ ᱠᱷᱚᱱ ᱞᱤᱧ ᱟᱯᱞᱳᱰᱮᱜᱼᱟ᱾ ᱱᱚᱜᱼᱚ ᱱᱚᱰᱮ ᱪᱮᱛᱟᱱ ᱨᱮᱵᱚᱱ ᱠᱞᱤᱠᱟ, ᱚᱱᱟ ᱛᱟᱭᱚᱢ ᱱᱚᱜᱼᱚ ᱱᱚᱰᱮ ᱟᱯᱞᱳᱰ your ᱳᱱ ᱵᱷᱚᱭᱮᱥ, ᱟᱨ ᱵᱟᱝᱠᱷᱟᱱ ᱫᱚ ᱱᱚᱜᱼᱚ ᱱᱚᱰᱮ ᱠᱷᱚᱱ ᱦᱚᱸᱯᱮ ᱨᱮᱠᱚᱨᱰ ᱫᱟᱲᱮᱭᱟᱜᱼᱟ ᱢᱮᱱᱩᱣᱟᱞᱤ᱾ ᱛᱚ ᱱᱚᱰᱮ ᱠᱷᱚᱱ ᱱᱟᱦᱟᱜ ᱞᱤᱧ ᱟᱯᱞᱳᱰᱮᱜᱼᱟ᱾ ᱱᱚᱰᱮ ᱞᱤᱧ ᱢᱤᱭᱩᱡᱤᱠ ᱨᱮ ᱱᱚᱜᱼᱚ ᱱᱚᱣᱟ ᱢᱤᱭᱩᱡᱤᱠ ᱱᱟᱦᱟᱜ ᱞᱤᱧ ᱤᱭᱟᱹ ᱟᱠᱟᱜᱼᱟ᱾ ᱛᱚ ᱱᱚᱰᱮ ᱱᱚᱜᱼᱚᱭ ᱯᱨᱚᱥᱮᱥᱤᱝ ᱮᱛᱚᱦᱚᱵ ᱮᱱᱟ᱾ ᱛᱚ ᱱᱚᱜᱼᱚᱭ ᱛᱟᱨᱟ ᱦᱩᱭᱱᱟ᱾ ᱚᱱᱟ ᱛᱟᱭᱚᱢ ᱱᱚᱰᱮ ᱡᱮᱱᱟᱨᱮᱴ ᱵᱷᱤᱰᱤᱭᱳ ᱭᱟᱵᱚᱱ᱾ 18 ᱥᱮᱠᱮᱱᱰ ᱱᱟᱦᱟᱜ ᱱᱚᱣᱟ ᱡᱟᱦᱟᱱᱟᱜ ᱤᱱᱴᱨᱳᱰᱟᱠᱥᱚᱱ ᱵᱷᱤᱰᱤᱭᱳ ᱱᱟᱦᱟᱜ ᱞᱤᱧ ᱵᱮᱱᱟᱣ ᱟᱠᱟᱫ, ᱚᱱᱟ ᱜᱮ ᱱᱟᱦᱟᱜ ᱱᱚᱜᱼᱚ ᱱᱚᱰᱮ ᱡᱮᱱᱟᱨᱮᱴ᱾ ᱛᱚ ᱱᱚᱝᱠᱟ ᱜᱮ ᱟᱹᱰᱤᱜᱟᱱ ᱢᱟᱨᱟᱝ ᱢᱟᱨᱟᱝ ᱵᱷᱤᱰᱤᱭᱳ ᱡᱩᱫᱤ ᱵᱚᱱ ᱵᱮᱱᱟᱣᱟ, ᱮᱱᱠᱷᱟᱱ ᱫᱚ ᱯᱩᱭᱥᱟᱹ ᱴᱟᱠᱟ ᱮᱢ ᱯᱟᱲᱟᱜᱼᱟ᱾ ᱟᱨ ᱦᱩᱰᱤᱧ ᱦᱩᱰᱤᱧ ᱱᱚᱝᱠᱟ ᱟᱵᱚ ᱱᱟᱦᱟᱜ ᱤᱱᱥᱴᱟᱜᱨᱟᱢ ᱨᱤᱞ ᱥᱚᱨᱴ ᱵᱷᱤᱰᱤᱭᱳ ᱠᱚ ᱞᱟᱹᱜᱤᱫ 1 ᱢᱤᱱᱤᱴ ᱟᱨ ᱵᱟᱝ 60 ᱥᱮᱠᱮᱱᱰ ᱞᱟᱹᱜᱤᱫ ᱠᱷᱟᱱ ᱫᱚ ᱱᱚᱣᱟ ᱯᱮ ᱵᱮᱱᱟᱣ ᱫᱟᱲᱮᱭᱟᱜ ᱜᱮᱭᱟ᱾ ᱛᱚ ᱱᱚᱜᱼᱚᱭ ᱡᱮᱱᱟᱨᱮᱴ ᱪᱟᱹᱞᱩ ᱟᱠᱟᱱᱟ᱾ ᱛᱚ ᱜᱟᱛᱮ ᱠᱚ, ᱱᱚᱜᱼᱚᱭ ᱛᱟᱨᱟ ᱥᱟᱠᱥᱮᱥᱯᱷᱩᱞᱤ ᱡᱮᱱᱟᱨᱮᱴ ᱟᱠᱟᱱᱟ᱾ ᱛᱚ ᱱᱚᱣᱟ ᱥᱟᱠᱥᱮᱥᱯᱷᱩᱞᱤ ᱡᱮᱱᱟᱨᱮᱴ ᱟᱠᱟᱱᱟ ᱱᱚᱜᱼᱚᱭ, ᱟᱨ ᱱᱚᱰᱮ ᱠᱷᱚᱱ ᱟᱯᱮ ᱯᱮ ᱰᱟᱣᱩᱱᱞᱳᱰ ᱫᱟᱲᱮᱭᱟᱜᱼᱟ᱾ ᱱᱚᱜᱼᱚᱭ ᱱᱚᱰᱮ ᱱᱚᱜᱼᱚᱭ ᱰᱟᱣᱩᱱᱞᱳᱰ, ᱥᱮᱭᱟᱨ ᱦᱚᱸᱯᱮ ᱥᱮᱭᱟᱨ ᱫᱟᱲᱮᱭᱟᱜᱼᱟ᱾ ᱟᱨ ᱱᱚᱣᱟ ᱞᱤᱧ ᱰᱟᱣᱩᱱᱞᱳᱰᱮᱜᱼᱟ᱾ ᱱᱚᱰᱮ ᱰᱟᱣᱩᱱᱞᱳᱰᱤᱝ ᱯᱨᱚᱥᱮᱥᱤᱝ ᱪᱟᱹᱞᱩ ᱟᱠᱟᱱᱟ᱾ ᱛᱚ ᱱᱚᱝᱠᱟ ᱜᱮ ᱟᱹᱰᱤ ᱱᱟᱯᱟᱭ ᱱᱟᱯᱟᱭ ᱵᱷᱤᱰᱤᱭᱳ ᱯᱮ ᱵᱮᱱᱟᱣ ᱫᱟᱲᱮᱭᱟᱜᱼᱟ᱾ ᱡᱟᱦᱟᱸᱭ ᱠᱚ ᱱᱟᱦᱟᱜ ᱯᱷᱮᱥ ᱠᱮᱢ ᱵᱷᱤᱰᱤᱭᱳ ᱵᱮᱱᱟᱣ ᱞᱟᱹᱜᱤᱫ ᱯᱮ ᱞᱟᱡᱟᱜ ᱠᱟᱱᱟ, ᱮᱱᱠᱷᱟᱱ ᱫᱚ ᱩᱱᱠᱩ ᱠᱚ ᱱᱚᱝᱠᱟ AI character ᱦᱚᱛᱮ ᱛᱮ ᱟᱯᱮ ᱟᱹᱰᱤ ᱱᱟᱯᱟᱭ ᱵᱷᱤᱰᱤᱭᱳ ᱯᱮ ᱵᱮᱱᱟᱣ ᱫᱟᱲᱮᱭᱟᱜᱼᱟ᱾ ᱛᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱚ ᱱᱚᱜᱼᱚ ᱱᱚᱝᱠᱟ ᱱᱚᱰᱮ ᱯᱷᱟᱭᱤᱞ ᱱᱮᱢ ᱞᱤᱧ ᱮᱢᱟ AI video. ᱟᱨ ᱱᱚᱣᱟ ᱞᱤᱧ ᱥᱮᱵᱷᱟ᱾ ᱛᱚ ᱜᱟᱛᱮ ᱠᱚ, ᱱᱚᱜᱼᱚᱭ ᱛᱟᱵᱚ ᱯᱮ ᱧᱮᱞ ᱠᱮᱫ ᱛᱟᱵᱚᱱᱟ᱾ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱛᱚ ᱢᱟ ᱛᱚᱵᱮ ᱫᱚ ᱥᱟᱱᱟᱢ ᱠᱚ ᱡᱚᱦᱟᱨ᱾